ᱜᱟᱛᱮ ᱠᱚ, ᱟᱞᱮ ᱦᱚᱸᱜᱼᱚ ᱱᱚᱝᱠᱟ ᱦᱩᱰᱤᱧ ᱵᱮᱛᱟᱨ ᱨᱮ ᱡᱩᱫᱤ ᱟᱹᱥᱩᱞ ᱠᱚᱠᱚ ᱟᱹᱜᱩ ᱠᱚᱣᱟ, ᱡᱩᱫᱤ ᱯᱟᱸᱡᱟ ᱴᱟᱸᱡᱟ ᱧᱟᱢ ᱦᱩᱭᱩᱜ ᱛᱟᱦᱮᱱᱟ ᱥᱮ, ᱯᱩᱨᱟᱹ ᱱᱚᱝᱠᱟ ᱱᱚᱝᱠᱟ᱾ ᱱᱤᱛᱚᱜ ᱡᱟᱹᱯᱤᱫ ᱵᱮᱨᱮᱫ ᱦᱩᱭᱩᱜ ᱠᱟᱱᱟ᱾ ᱟᱨ ᱦᱚᱞᱟ ᱧᱤᱫᱟᱹ ᱦᱟᱹᱛᱤ ᱠᱚ ᱦᱮᱡ ᱞᱮᱱᱟ ᱠᱷᱟᱹᱛᱤᱨ ᱱᱚᱜᱼᱚᱭ ᱱᱤᱛᱚᱜ ᱵᱮᱨᱮᱫ ᱦᱩᱭᱩᱜ ᱠᱟᱱᱟ, 1ᱴᱟ 2ᱴᱟ ᱥᱮᱫ ᱡᱟᱹᱯᱤᱫ ᱦᱩᱭᱩᱜ ᱠᱟᱱᱟ᱾ ᱴᱷᱤᱠ ᱜᱮᱭᱟ, ᱪᱚᱞᱚ ᱵᱚᱱ ᱧᱮᱞ᱾ ᱳᱠᱮ᱾ ᱱᱤᱛᱚᱜ ᱚᱱᱟ ᱵᱮᱨᱮᱫ ᱦᱩᱭᱩᱜ ᱠᱟᱱᱟ᱾ ᱟᱨ ᱪᱮᱫ ᱯᱮ ᱞᱟᱹᱭᱟ, ᱛᱮᱦᱮᱧ ᱢᱟᱱᱮ ᱛᱮᱦᱮᱧ ᱪᱟᱞᱟᱣᱮᱱ ᱧᱤᱫᱟᱹ ᱱᱚᱛᱮ ᱦᱟᱹᱛᱤ ᱠᱚ ᱦᱮᱡ ᱞᱮᱱᱟ, ᱦᱮᱸ ᱥᱮ᱾ ᱟᱨ ᱡᱟᱹᱯᱤᱫ ᱵᱟᱲᱟ ᱛᱮᱜᱮ 1ᱴᱟ 2ᱴᱟ 3ᱴᱟ ᱵᱟᱡᱟᱣ ᱴᱷᱤᱠ ᱮᱱᱟ, ᱡᱟᱹᱯᱤᱫ ᱵᱮᱥ ᱪᱮᱦᱨᱟ ᱵᱟᱝ ᱦᱩᱭ ᱠᱟᱱᱟ᱾ ᱱᱚᱜᱼᱚᱭ ᱱᱤᱛᱚᱜ ᱵᱮᱨᱮᱫ ᱦᱩᱭᱩᱜ ᱠᱟᱱᱟ᱾ ᱟᱨ ᱡᱟᱦᱟᱸ ᱥᱮᱫ ᱛᱮᱠᱚ ᱦᱮᱡ ᱠᱟᱱᱟ, ᱩᱫᱩᱜ ᱟᱯᱮ ᱠᱟᱹᱱᱟᱹᱧ, ᱱᱚᱜᱼᱚ ᱱᱚᱝᱠᱟ ᱛᱮᱠᱚ ᱦᱮᱡ ᱠᱟᱱᱟ᱾ ᱟᱨ ᱦᱚᱸᱜᱼᱚ ᱱᱚᱰᱮ ᱦᱟᱸᱜ ᱫᱟᱜ ᱠᱚ ᱧᱩ ᱠᱟᱫᱟ ᱚᱱᱟ ᱯᱩᱠᱷᱨᱤ ᱨᱮ᱾ ᱛᱚ ᱯᱟᱸᱡᱟᱧ ᱩᱫᱩᱜ ᱟᱯᱮ ᱠᱟᱱᱟ᱾ ᱟᱨᱮ, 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 ᱧᱮᱞᱮᱫ ᱜᱮᱭᱟ ᱯᱮ, ᱚᱱᱟ ᱫᱚ ᱯᱩᱨᱟᱹ ᱦᱟᱹᱛᱤ ᱯᱟᱸᱡᱟ ᱠᱟᱱᱟ, ᱦᱮᱸ ᱥᱮ᱾ ᱟᱨ ᱦᱚᱸᱜᱼᱚᱭ ᱱᱚᱰᱮ ᱞᱮᱵᱮᱫ ᱟᱠᱟᱱᱟ᱾ ᱛᱟᱭᱱᱚᱢ ᱥᱮᱫ ᱛᱮ ᱩᱫᱩᱜ᱾ ᱦᱚᱸᱜᱼᱚᱭ ᱧᱮᱞ ᱯᱮ᱾ ᱦᱚᱸᱜᱼᱚᱭ ᱱᱚᱰᱮ ᱯᱮ ᱧᱮᱞ ᱫᱟᱲᱮᱭᱟᱜ ᱠᱟᱱᱟ, ᱦᱚᱸᱜᱼᱚᱭ ᱠᱷᱤᱡᱩᱨ ᱠᱚ ᱡᱚᱢ ᱟᱠᱟᱫᱟ᱾ ᱱᱚᱰᱮ ᱨᱮᱸᱜᱮᱡ ᱠᱟᱜ ᱠᱚᱣᱟ ᱥᱮ, ᱥᱟᱨᱟᱫᱤᱱ ᱨᱮᱠᱚ ᱱᱚᱛᱮ ᱨᱮᱠᱚ ᱛᱟᱦᱮᱸ ᱠᱟᱱᱟ, ᱚᱱᱛᱮ ᱨᱮᱜᱮ ᱠᱚ ᱛᱟᱦᱮᱸ ᱠᱟᱱᱟ ᱠᱤᱪᱷᱩ ᱯᱟᱥᱮᱨ ᱟᱛᱳ ᱥᱮᱫ ᱨᱮ᱾ ᱟᱫᱚ ᱪᱮᱫ ᱠᱚ ᱪᱤᱠᱟᱹᱭᱟ, ᱦᱚᱸᱜᱼᱚᱭ ᱦᱤᱡᱩᱜ ᱚᱠᱛᱚ ᱨᱮ ᱠᱷᱤᱡᱩᱨ ᱠᱚ ᱡᱚᱢ ᱫᱟᱨᱟ ᱟᱠᱟᱫᱟ ᱱᱚᱰᱮ᱾ ᱱᱚᱰᱮ ᱠᱷᱤᱡᱩᱨ ᱡᱚᱢ ᱠᱟᱛᱮ ᱚᱸᱰᱮ ᱫᱟᱜ ᱠᱚ ᱧᱩ ᱟᱠᱟᱫᱟ᱾ ᱧᱮᱞᱮᱫ ᱜᱮᱯᱮ ᱪᱮᱫᱠᱟ ᱠᱚ ᱡᱚᱢ ᱟᱠᱟᱫᱟ, ᱧᱮᱞ ᱯᱮ᱾ ᱠᱚᱸᱥ ᱴᱟᱜ ᱠᱚ ᱩᱰᱩᱝ ᱤᱫᱤ ᱩᱛᱟᱹᱨ ᱟᱠᱟᱫᱟ᱾ ᱪᱮᱫ, ᱱᱚᱣᱟ ᱠᱷᱤᱡᱩᱨ ᱫᱟᱨᱮ ᱫᱚ ᱚᱠᱟ ᱴᱷᱮᱱ ᱛᱟᱦᱮᱸ ᱠᱟᱱᱟ ᱭᱟ? ᱫᱮᱠᱷᱤ, ᱚᱠᱟ ᱴᱷᱮᱱ ᱠᱷᱤᱡᱩᱨ ᱫᱟᱨᱮ, ᱠᱷᱤᱡᱩᱨ ᱫᱟᱨᱮ ᱠᱚ ᱢᱚᱪᱲᱟ ᱨᱟᱹᱯᱩᱫ ᱟᱠᱟᱫ ᱛᱮ ᱦᱚᱸᱜᱼᱚᱭ ᱱᱚᱰᱮ ᱠᱚ ᱡᱚᱢ ᱟᱠᱟᱫᱟ᱾ ᱡᱚᱢ ᱜᱮᱭᱟ ᱠᱚ ᱨᱮᱸᱜᱮᱡ ᱚᱵᱚᱥᱛᱟ ᱥᱮ᱾ ᱚᱱᱠᱟ ᱛᱮᱠᱚ ᱦᱮᱡ ᱟᱠᱟᱱᱟ ᱦᱟᱸᱜ᱾ ᱱᱚᱛᱮ ᱨᱮ ᱜᱟᱰᱟ ᱢᱮᱱᱟᱜ ᱟᱠᱟᱫᱟ, ᱚᱱᱟ ᱜᱟᱰᱟ ᱥᱮᱫ ᱛᱮᱠᱚ ᱦᱮᱡ ᱟᱠᱟᱱᱟ᱾ ᱥᱮ ᱛᱟᱲᱟᱢ ᱟᱹᱜᱩ ᱠᱟᱫᱟ᱾ ᱛᱤᱱᱟᱹᱜ ᱢᱤᱫᱴᱮᱱ ᱜᱮᱠᱚ ᱛᱟᱦᱮᱸ ᱠᱟᱱᱟ ᱢᱚᱱᱮ ᱦᱚᱭ᱾ ᱞᱟᱹᱭ ᱫᱟᱠᱚ ᱛᱚ 11ᱴᱤ ᱠᱚ ᱛᱟᱦᱮᱸ ᱠᱟᱱᱟ᱾ ᱟᱨ ᱟᱹᱭᱩᱵ ᱵᱮᱲᱟ ᱥᱮ ᱵᱤᱨᱟᱴ ᱵᱚᱛᱚᱨ ᱜᱮ ᱵᱩᱡᱷᱟᱹᱜ ᱠᱟᱱᱟ᱾ ᱦᱳᱭ, ᱜᱟᱛᱮ ᱠᱚᱯᱮ ᱧᱮᱞ ᱮᱫᱟ ᱛᱚ, ᱦᱚᱸᱜᱼᱚ ᱱᱟ ᱠᱚᱨᱮ ᱠᱚ ᱢᱚᱪᱲᱟ ᱨᱟᱹᱯᱩᱫ ᱠᱟᱫᱟ᱾ ᱟᱨ ᱦᱚᱸᱜᱼᱚᱭ ᱯᱮ ᱧᱮᱞ ᱫᱟ ᱠᱷᱤᱡᱩᱨ ᱫᱟᱨᱮ ᱠᱚ ᱛᱤᱱᱟᱹᱜ ᱠᱚ ᱩᱞᱴᱟᱹᱣ ᱠᱟᱫᱟ᱾ ᱟᱹᱰᱤ ᱩᱥᱛᱟᱹᱨ ᱠᱚ ᱩᱞᱴᱟᱹᱣ ᱠᱟᱫᱟ᱾ ᱱᱚᱣᱟ ᱥᱩᱨ ᱨᱮ ᱛᱚᱞᱟ ᱜᱟᱹᱰᱤ ᱛᱟᱦᱮᱸ ᱠᱟᱱᱟ, ᱠᱤᱱᱛᱩ ᱛᱚᱞᱟ ᱜᱟᱹᱰᱤ, ᱛᱚᱞᱟ ᱨᱮᱫᱚ ᱠᱚ ᱵᱟᱠᱚ ᱵᱚᱞᱚ ᱟᱠᱟᱱᱟ᱾ ᱡᱟᱠ ᱜᱮ ᱛᱚᱞᱟ ᱱᱟᱯᱟᱭ ᱜᱮ ᱢᱮᱱᱟᱜ ᱟᱠᱟᱫᱟ, ᱠᱤᱱᱛᱩ ᱠᱷᱤᱡᱩᱨ ᱫᱟᱨᱮ ᱠᱚ ᱨᱟᱹᱯᱩᱫ ᱟᱠᱟᱫᱟ᱾ ᱴᱷᱤᱠ ᱜᱮᱭᱟ, ᱟᱨ ᱱᱚᱣᱟ ᱫᱚᱠᱚ ᱴᱷᱮᱞᱟᱣ ᱩᱞᱴᱟᱹᱣ ᱤᱫᱤ ᱠᱟᱫᱟ, ᱯᱷᱮᱰ ᱨᱮ ᱩᱞᱴᱟᱹᱣ ᱠᱟᱱᱟ᱾ ᱦᱟᱹᱛᱤᱭᱟᱜ ᱫᱚ ᱛᱤᱱᱟᱹᱜ ᱡᱳᱨ, ᱢᱟᱱᱮ ᱠᱚᱴᱷᱤᱱ ᱩᱞᱴᱟᱹᱣ ᱠᱟᱱ ᱛᱟᱦᱮᱸ, ᱱᱚᱣᱟ ᱫᱚ ᱯᱩᱨᱟᱹ ᱯᱷᱮᱰ ᱨᱮ, ᱟᱨᱚ ᱦᱟᱱᱛᱮ ᱠᱚ ᱩᱞᱴᱟᱹᱣ ᱤᱫᱤ ᱠᱟᱫᱟ᱾ ᱱᱚᱣᱟ ᱠᱚᱫᱚ ᱠᱚ ᱡᱚᱢᱟ ᱢᱮᱱᱛᱮ ᱢᱚᱱᱮ ᱦᱚᱭ, ᱠᱤᱱᱛᱩ ᱨᱮᱸᱜᱮᱡ ᱞᱮᱠᱟ ᱡᱚᱢᱟᱜ ᱠᱚ ᱩᱞᱴᱟᱹᱣ ᱞᱮᱫᱟ ᱢᱚᱱᱮ ᱦᱩᱭᱩᱜ ᱠᱟᱱᱟ᱾ ᱱᱚᱜᱼᱚᱭ ᱱᱚᱸᱰᱮ ᱦᱚᱸᱠᱚ ᱴᱷᱮᱞᱟᱣ ᱠᱚᱸᱰᱮᱞ ᱠᱟᱫᱟ᱾ ᱦᱚᱭᱛᱳ ᱟᱥᱟᱭᱟᱹᱧ ᱪᱮᱫᱟᱜ ᱠᱚ ᱩᱞᱴᱟᱹᱣ ᱠᱟᱫᱟ, ᱢᱟᱱᱮ ᱨᱮᱸᱜᱮᱡ ᱞᱮᱫ ᱠᱚ ᱦᱚᱭᱛᱳ ᱚᱱᱟ ᱠᱷᱟᱹᱛᱤᱨ ᱠᱷᱤᱡᱩᱨ ᱫᱟᱨᱮ ᱠᱚ ᱩᱞᱴᱟᱹᱣ ᱠᱟᱫᱟ᱾ ᱡᱩᱫᱤ ᱩᱞᱴᱟᱹᱣ ᱠᱮᱭᱟ ᱠᱚ ᱮᱢᱱᱤ ᱫᱟᱨᱮ ᱦᱚᱸ ᱛᱚ ᱠᱚ ᱩᱞᱴᱟᱹᱣ ᱫᱟᱲᱮ ᱠᱮᱭᱟ, ᱠᱤᱱᱛᱩ ᱮᱢᱱᱤ ᱫᱟᱨᱮ ᱵᱟᱠᱚ ᱩᱞᱴᱟᱹᱣ ᱠᱟᱫᱟ, ᱠᱷᱤᱡᱩᱨ ᱫᱟᱨᱮ ᱠᱚ ᱩᱞᱴᱟᱹᱣ ᱠᱟᱫᱟ, ᱠᱤᱱᱛᱩ ᱡᱚᱢ ᱨᱮᱱᱟᱜ ᱴᱟᱭᱤᱢ ᱵᱟᱠᱚ ᱧᱟᱢ ᱠᱟᱫᱟ᱾ ᱪᱮᱫᱟᱜ ᱥᱮ ᱦᱚᱲᱟᱜ ᱞᱟᱭᱤᱴ ᱠᱚ ᱧᱮᱞ ᱛᱮ ᱮᱱᱛᱮ ᱦᱚᱭᱛᱳ ᱠᱚ ᱪᱟᱞᱟᱣ ᱠᱟᱱᱟ᱾ ᱦᱮᱸ ᱥᱮ, ᱨᱟᱠᱟᱵ ᱤᱫᱤ ᱠᱟᱱᱟ ᱦᱟᱱᱛᱮ᱾ ᱠᱤ ᱡᱟᱹᱱᱤ ᱛᱮᱦᱮᱧ ᱟᱨᱚ ᱠᱚ ᱦᱤᱡᱩᱜᱼᱟ ᱥᱮ ᱪᱮᱫ? ᱵᱤᱨ ᱠᱚ ᱪᱟᱞᱟᱣ ᱠᱟᱱᱟ ᱥᱮ᱾ ᱱᱚᱜᱼᱚᱭ ᱯᱮ ᱧᱮᱞ ᱠᱟᱫᱟ ᱛᱚ ᱜᱟᱛᱮ ᱠᱚ, ᱦᱚᱸ ᱛᱤᱱᱟᱹᱜ ᱯᱟᱸᱡᱟ ᱢᱮᱱᱟᱜ ᱠᱟᱫᱟ᱾ ᱱᱚᱝᱠᱟ ᱛᱮ ᱠᱚ ᱦᱮᱡ ᱟᱠᱟᱱᱟ ᱚᱸᱰᱮ ᱠᱷᱤᱡᱩᱨ ᱡᱚᱢ ᱠᱟᱛᱮ᱾ ᱱᱚᱛᱮ ᱠᱚ ᱯᱟᱨᱚᱢ ᱪᱟᱞᱟᱣ ᱟᱠᱟᱱᱟ᱾ ᱟᱫᱚ ᱟᱯᱮ ᱥᱮᱱᱟᱜ ᱟᱵᱚᱦᱟᱣᱟ ᱪᱮᱫ ᱞᱮᱠᱟ, ᱟᱯᱮ ᱦᱚᱸ ᱞᱟᱹᱭ ᱛᱟᱵᱚᱱ ᱯᱮ ᱯᱟᱞᱮᱫ ᱱᱚᱝᱠᱟ ᱜᱮ, ᱦᱮᱸ ᱥᱮ᱾ ᱟᱞᱮ ᱦᱚᱸᱜᱼᱚ ᱱᱚᱝᱠᱟ ᱦᱩᱰᱤᱧ ᱵᱮᱛᱟᱨ ᱨᱮ ᱡᱩᱫᱤ ᱟᱹᱥᱩᱞ ᱠᱚᱠᱚ ᱟᱹᱜᱩ ᱠᱚᱣᱟ, ᱡᱩᱫᱤ ᱯᱟᱸᱡᱟ ᱴᱟᱸᱡᱟ ᱧᱟᱢ ᱦᱩᱭᱩᱜ ᱛᱟᱦᱮᱱᱟ ᱥᱮ, ᱯᱩᱨᱟᱹ ᱱᱚᱝᱠᱟᱱ ᱚᱵᱚᱥᱛᱟ ᱠᱚᱨᱟᱣ ᱦᱩᱭᱩᱜ ᱛᱟᱦᱮᱱᱟ᱾ ᱤᱧ ᱫᱚ ᱵᱷᱟᱜᱮ ᱵᱟᱹᱧ ᱠᱚᱨᱟᱣ ᱛᱟᱦᱮᱱᱟ, ᱟᱨ ᱜᱤᱫᱽᱨᱟᱹ ᱠᱚᱫᱚ ᱡᱚᱛᱚ ᱠᱚ ᱠᱚᱨᱟᱣ ᱛᱟᱦᱮᱱᱟ᱾ ᱟᱨ ᱦᱚᱸᱜᱼᱚ ᱱᱚᱝᱠᱟ ᱜᱮᱞᱮ ᱯᱩᱨᱟᱹ ᱯᱷᱩᱨᱛᱤ ᱛᱟᱦᱮᱱᱟ ᱵᱤᱨᱟᱴ᱾ ᱦᱮᱡ ᱞᱮᱱᱠᱷᱟᱱ ᱛᱟᱭᱱᱚᱢ ᱛᱟᱭᱱᱚᱢ ᱛᱮ ᱠᱩᱫᱟᱹᱣ ᱟᱨ ᱱᱚᱝᱠᱟ, ᱚᱱᱟ ᱞᱮ ᱱᱚᱝᱠᱟ ᱞᱮ ᱠᱚᱨᱟᱣ ᱛᱟᱦᱮᱱᱟ, ᱵᱟᱲᱟᱭ ᱥᱮ? ᱴᱷᱤᱠ ᱜᱮᱭᱟ ᱛᱟᱦᱚᱞᱮ, ᱪᱚ᱾ ᱟᱨ ᱱᱮᱛᱟᱨ ᱫᱚ ᱠᱟᱹᱴᱤᱡ ᱞᱟᱡᱟᱣ ᱯᱟᱠᱟᱲ ᱵᱩᱡᱷᱟᱹᱜ ᱠᱟᱱᱟ, ᱦᱩᱭᱩᱜ ᱠᱟᱱᱟ ᱥᱮ᱾ ᱱᱚᱝᱠᱟ ᱛᱮᱠᱚ ᱯᱟᱨᱚᱢ ᱟᱠᱟᱱᱟ, ᱠᱤᱱᱛᱩ ᱱᱚᱰᱮ ᱫᱟᱨᱮ ᱥᱩᱨ ᱜᱮᱭᱟ, ᱠᱤᱱᱛᱩ ᱵᱟᱠᱚ ᱴᱷᱩᱜ ᱠᱟᱱᱟ᱾ ᱫᱟᱨᱮ ᱧᱮᱞ ᱦᱚᱪᱚ ᱠᱮᱫ ᱯᱮᱭᱟᱹᱧ, ᱦᱮᱸ ᱥᱮ᱾ ᱟᱞᱮ ᱥᱮᱫ ᱡᱟᱦᱟᱸ ᱦᱟᱹᱛᱤ ᱠᱚ ᱦᱮᱡ ᱞᱮᱱ ᱛᱟᱦᱮᱸᱫ, ᱩᱱᱠᱩᱧ ᱛᱚ ᱥᱤᱧ ᱵᱮᱲᱟ ᱠᱷᱟᱱᱤᱧ ᱦᱚᱭᱛᱳᱧ ᱫᱮᱠᱷᱟᱣ ᱦᱚᱪᱚ ᱫᱟᱲᱮ ᱠᱮᱯᱮᱭᱟ, ᱠᱤᱱᱛᱩ ᱟᱹᱭᱩᱵ ᱠᱷᱟᱹᱛᱤᱨ ᱵᱟᱹᱧ ᱫᱮᱠᱷᱟᱣ ᱫᱟᱲᱮ ᱠᱟᱜ ᱯᱮᱭᱟ, ᱦᱮᱸ ᱥᱮ᱾ ᱟᱨ ᱡᱟᱦᱟᱸ ᱠᱚ ᱡᱟᱦᱟᱸ ᱪᱤᱠᱟᱹ ᱦᱚᱴᱚ ᱠᱟᱫᱟ, ᱚᱱᱟ ᱠᱚᱫᱚᱧ ᱫᱮᱠᱷᱟᱣᱟᱫ ᱯᱮᱭᱟ᱾ ᱱᱚᱜᱼᱚᱭ ᱪᱟᱞᱟᱣ ᱦᱩᱭᱩᱜ ᱠᱟᱱᱟ᱾ ᱳᱨᱮ ᱵᱟᱯ ᱨᱮ, ᱱᱚᱣᱟ ᱫᱚ ᱟᱵᱟᱨ ᱪᱮᱫ ᱠᱟᱱᱟ ᱭᱟ? ᱱᱚᱣᱟ ᱫᱚ ᱟᱵᱟᱨ ᱵᱤᱨᱟᱴ ᱰᱮᱧᱡᱟᱨ ᱡᱤᱱᱤᱥ ᱜᱮ ᱪᱮᱫ ᱪᱚ ᱧᱮᱞᱚᱜ ᱠᱟᱱᱟ᱾ ᱱᱚᱣᱟ ᱦᱮᱡ ᱦᱮᱡ ᱛᱮ ᱧᱟᱢ ᱦᱩᱭᱱᱟ, ᱱᱚᱜᱼᱚᱭ ᱦᱟᱹᱛᱤ ᱧᱮᱞ ᱦᱮᱡ ᱦᱮᱡ ᱛᱮ᱾ ᱟᱫᱚ ᱵᱟᱝ ᱵᱩᱡᱷᱟᱹᱜ ᱠᱟᱱᱟ᱾ ᱟᱨᱚ ᱚᱱᱛᱮ ᱡᱟ ᱞᱟᱴᱟ ᱚᱵᱚᱥᱛᱟ, ᱟᱨᱚ ᱪᱮᱫ ᱯᱟᱸᱡᱟ ᱴᱟᱸᱡᱟ ᱧᱮᱞ ᱪᱟᱞᱟᱣ ᱦᱩᱭᱩᱜᱼᱟ, ᱵᱚᱛᱚᱨ ᱜᱮ ᱵᱩᱡᱷᱟᱹᱜ ᱠᱟᱱᱟ᱾ ᱟᱫᱚ ᱵᱟᱝ ᱜᱟᱱᱚᱜᱼᱟ, ᱡᱟᱦᱟᱸ ᱧᱮᱞ ᱦᱩᱭ ᱠᱟᱱᱟ ᱤᱱᱟᱹᱜᱮ᱾ ᱱᱤᱛᱚᱜ ᱦᱟᱹᱛᱤ ᱧᱮᱞ ᱠᱷᱚᱱ ᱨᱩᱣᱟᱹᱲ ᱦᱩᱭᱱᱟ, ᱟᱨ ᱨᱩᱣᱟᱹᱲ ᱠᱟᱛᱮ ᱟᱹᱰᱤ ᱵᱚᱛᱚᱨ ᱜᱮ ᱵᱩᱡᱷᱟᱹᱜ ᱠᱟᱱᱟ᱾ ᱤᱧ ᱫᱚ ᱠᱟᱹᱴᱤᱡ ᱦᱮᱡ ᱠᱟᱛᱮ ᱫᱟᱜ ᱜᱤᱧ ᱧᱩ ᱞᱮᱜᱮ᱾ ᱦᱚᱞᱟ ᱟᱹᱭᱩᱵ ᱡᱮᱦᱮᱛᱩ 2ᱴᱟ 2:30 ᱡᱟᱹᱯᱤᱫ ᱦᱩᱭ ᱠᱟᱱᱟ, ᱡᱟᱹᱯᱤᱫ ᱨᱮᱱᱟᱜ ᱴᱷᱤᱠ ᱵᱟᱹᱱᱩᱜᱼᱟ᱾ ᱟᱨ ᱯᱞᱟᱥ ᱱᱤᱛᱚᱜ ᱧᱮᱞ ᱪᱟᱞᱟᱣ ᱦᱩᱭ ᱞᱮᱱᱟ, ᱱᱚᱜᱼᱚᱭ ᱡᱟᱦᱟᱸᱧ ᱩᱫᱩᱜ ᱟᱫ ᱯᱮᱭᱟ, ᱫᱟᱜ ᱠᱟᱹᱴᱤᱡ ᱧᱩ ᱦᱩᱭ ᱞᱮᱜᱮ᱾ ᱡᱟ ᱢᱟᱨᱟᱝ ᱢᱟᱨᱟᱝ ᱯᱟᱸᱡᱟ ᱵᱟᱝ, ᱟᱨ ᱡᱟ ᱫᱟᱨᱮ ᱠᱚ ᱨᱟᱹᱯᱩᱫ ᱠᱟᱫᱟ, ᱠᱷᱤᱡᱩᱨ ᱫᱟᱨᱮ ᱠᱚ, ᱵᱚᱛᱚᱨ ᱜᱮ ᱵᱩᱡᱷᱟᱹᱜ ᱠᱟᱱᱟ᱾ ᱨᱟᱴ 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 ᱠᱷᱟᱹᱞᱤ ᱟᱸᱡᱚᱢ ᱦᱤᱡᱩᱜ ᱠᱟᱱᱟ, ᱵᱟᱵᱟ ᱨᱮ᱾ ᱟᱹᱥᱩᱞ ᱦᱟᱹᱛᱤ ᱟᱹᱜᱩ ᱞᱮᱠᱷᱟᱱ ᱫᱟᱹᱲ ᱛᱟᱦᱮᱱᱟᱞᱮ ᱫᱚᱢᱮ᱾ ᱞᱟᱦᱟᱛᱮ ᱦᱩᱭᱩᱜ ᱜᱮ᱾ ᱱᱚᱣᱟ ᱵᱷᱤᱰᱤᱭᱳ ᱡᱩᱫᱤ ᱯᱮ ᱠᱩᱥᱤᱭᱟᱜ ᱠᱟᱱ ᱠᱷᱟᱱ, ᱥᱟᱱᱟᱢ ᱠᱚᱜᱮ ᱞᱟᱭᱤᱠ, ᱠᱚᱢᱮᱱᱴ, ᱥᱟᱱᱟᱢ ᱠᱚᱜᱮ ᱡᱚᱦᱟᱨ᱾ ᱟᱨ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾